ᱛᱨᱤᱱᱚᱢᱩᱞ ᱞᱤᱰᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱢᱟᱨᱟᱝ ᱢᱚᱱᱛᱨᱤ ᱫᱤᱥᱟᱹ ᱠᱟᱛᱮ ᱱᱚᱣᱟ ᱠᱩᱠᱞᱤᱭ ᱫᱚᱦᱚ ᱠᱮᱫᱟ᱾ ᱛᱮᱦᱮᱧ ᱦᱩᱜᱽᱞᱤ ᱨᱮᱭᱟᱜ ᱥᱟᱦᱟᱵᱽᱜᱚᱸᱡᱽ ᱨᱮ ᱰᱟᱱᱞᱚᱯ ᱠᱟᱹᱨᱠᱷᱟᱱᱟ ᱰᱟᱹᱦᱤ ᱨᱮ ᱢᱤᱫ ᱡᱚᱢᱮᱞᱟ ᱨᱮ ᱵᱷᱟᱥᱚᱱ ᱚᱠᱛᱮ ᱯᱟᱨᱚᱢᱮᱱ ᱚᱛᱮ ᱢᱟᱦᱟ ᱦᱤᱞᱳᱜ ᱛᱨᱤᱱᱚᱢᱩᱞ ᱠᱚᱝᱜᱨᱮᱥ ᱵᱤᱨᱩᱫᱷ ᱛᱮ ᱢᱟᱨᱟᱝ ᱢᱚᱱᱛᱨᱤᱭᱟᱜ ᱞᱟᱹᱞᱤᱥ ᱨᱮᱭᱟᱜ ᱛᱮᱞᱟᱭ ᱮᱢ ᱠᱮᱫᱟ᱾ ᱠᱟᱴᱢᱟᱱᱤ ᱟᱨ ᱛᱚᱞᱟᱵᱟᱡᱤ ᱞᱟᱹᱭᱛᱮ ᱢᱟᱨᱟᱝ ᱢᱚᱱᱛᱨᱤ ᱟᱨ ᱵᱤᱡᱮᱯᱤᱭᱟᱜ ᱞᱟᱹᱞᱤᱥ ᱨᱮᱭᱟᱜ ᱡᱚᱵᱟᱵ ᱦᱚᱸᱭ ᱮᱢ ᱟᱠᱟᱫᱟ ᱢᱩᱠᱷᱭᱚᱢᱚᱱᱛᱨᱤ ᱫᱚ᱾ ᱩᱱᱤ ᱫᱚᱭ ᱫᱟᱹᱵᱤ ᱟᱠᱟᱫᱟ, ᱟᱡ ᱨᱮᱞ ᱢᱚᱱᱛᱨᱤ ᱛᱟᱦᱮᱱ ᱚᱠᱛᱮ ᱱᱚᱣᱟᱯᱟᱲᱟ ᱫᱚᱠᱠᱷᱤᱱᱮᱥᱥᱚᱨ ᱢᱮᱴᱨᱳ ᱨᱮᱞ ᱯᱟᱱᱛᱷᱟ, ᱵᱤᱥᱱᱩᱯᱩᱨ ᱛᱟᱨᱚᱠᱮᱥᱥᱚᱨ ᱨᱮᱞ ᱞᱟᱭᱤᱱ ᱦᱟᱞᱚᱜ ᱡᱟᱦᱟᱸ ᱠᱚ ᱯᱟᱱᱛᱷᱟ ᱟᱡ ᱮ ᱮᱦᱚᱵ ᱞᱮᱫᱟ, ᱱᱤᱛᱚᱜ ᱚᱱᱟ ᱨᱮᱭᱟᱜ ᱯᱷᱤᱛᱟᱹ ᱜᱮᱫ ᱠᱟᱛᱮ ᱚᱱᱟ ᱨᱮᱭᱟᱜ ᱠᱟᱹᱨᱫᱷᱟᱹᱱᱤ ᱦᱟᱢᱮᱴ ᱞᱟᱹᱜᱤᱫᱚᱜ ᱠᱟᱱᱟ ᱢᱳᱫᱤ ᱫᱚ᱾ ᱯᱚᱱᱚᱛ ᱨᱮᱭᱟᱜ ᱵᱟᱝ ᱨᱮᱦᱚᱸ 600 ᱜᱚᱴᱟᱝ ᱵᱮᱥᱚᱨᱠᱟᱨᱤ ᱦᱟᱥᱯᱟᱛᱟᱞ ᱟᱨ 90% ᱱᱟᱨᱥᱤᱝ ᱦᱳᱢ ᱯᱚᱱᱚᱛ ᱥᱚᱨᱠᱟᱨᱟᱜ ᱥᱟᱥᱛᱷᱚ ᱥᱟᱛᱷᱤ ᱯᱟᱱᱛᱷᱟ ᱨᱮ ᱟᱯᱱᱟᱨᱟᱜ ᱧᱩᱛᱩᱢ ᱠᱚ ᱥᱮᱞᱮᱫ ᱟᱠᱟᱫᱟ ᱢᱮᱱᱛᱮ ᱦᱚᱲᱢᱚ ᱥᱟᱶᱟᱨ ᱰᱤᱯᱟᱨᱴ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱟᱹᱨᱤ ᱢᱟᱱᱟᱣ ᱵᱟᱛᱟᱣ ᱠᱟᱛᱮ ᱜᱮ ᱨᱳᱜᱤ ᱜᱷᱟᱨᱚᱸᱡᱽ ᱨᱮᱱ ᱦᱚᱲ ᱠᱚ ᱜᱚᱲᱚ ᱥᱚᱯᱚᱦᱚᱫ ᱮᱢᱟ ᱠᱚ ᱞᱟᱹᱜᱤᱫ ᱥᱟᱥᱛᱷᱚ ᱥᱟᱛᱷᱤ ᱦᱮᱞᱯ ᱰᱮᱥᱠ ᱛᱮᱭᱟᱨ ᱟᱠᱟᱱᱟ᱾ ᱱᱚᱛᱮ ᱡᱟᱦᱟᱸ ᱠᱚ ᱵᱮᱥᱚᱨᱠᱟᱨᱤ ᱦᱟᱥᱯᱟᱛᱟᱞ ᱨᱮ ᱟᱨ ᱵᱟᱝ ᱱᱟᱨᱥᱤᱝ ᱦᱳᱢ ᱨᱮ 10 ᱜᱚᱴᱟᱝ ᱜᱟᱱ ᱵᱮᱰ ᱢᱮᱱᱟᱜᱼᱟ, ᱚᱱᱠᱟᱱ ᱴᱷᱮᱱ ᱦᱚᱸ ᱥᱟᱥᱛᱷᱚ ᱥᱟᱛᱷᱤ ᱠᱟᱨᱰ ᱠᱚ ᱟᱛᱟᱝ ᱢᱟ ᱢᱮᱱᱛᱮ ᱱᱤᱨᱫᱮᱥ ᱮᱢ ᱟᱠᱟᱱᱟ᱾ ᱚᱠᱟ ᱞᱮᱠᱟ ᱵᱷᱟᱵᱽ ᱛᱮᱦᱚᱸ ᱨᱳᱜᱤ ᱠᱚ ᱨᱩᱣᱟᱹᱲ ᱵᱟᱝ ᱜᱟᱱᱚᱜᱼᱟ, ᱵᱟᱝᱠᱷᱟᱱ ᱫᱚ ᱦᱟᱥᱯᱟᱛᱟᱞ ᱥᱮ ᱱᱟᱨᱥᱤᱝ ᱦᱳᱢ ᱨᱮᱭᱟᱜ ᱞᱟᱭᱥᱮᱱᱥ ᱵᱟᱹᱛᱤᱞ ᱠᱟᱜᱼᱟ ᱠᱚ ᱢᱮᱱᱛᱮ ᱦᱚᱲᱢᱚ ᱥᱟᱶᱟᱨ ᱰᱤᱯᱟᱨᱴ ᱯᱟᱦᱴᱟ ᱠᱷᱚᱱᱟᱜ ᱱᱤᱨᱫᱮᱥ ᱡᱟᱹᱨᱤ ᱟᱠᱟᱱᱟ᱾ ᱮᱢᱚᱱ ᱪᱮᱫ ᱠᱚᱨᱯᱳᱨᱮᱴ ᱦᱟᱥᱯᱟᱛᱟᱞ ᱠᱚᱴᱷᱮᱱ ᱦᱚᱸ ᱱᱚᱝᱠᱟᱱᱟᱜ ᱟᱹᱨᱤ ᱞᱟᱹᱜᱩ ᱟᱠᱟᱱᱟ᱾ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱠᱨᱤᱠᱮᱴ ᱥᱴᱮᱰᱤᱭᱟᱢ ᱨᱮ ᱵᱷᱟᱨᱚᱛ ᱤᱝᱞᱮᱱᱰ ᱢᱩᱫᱽ ᱨᱮᱭᱟᱜ ᱛᱮᱥᱟᱨ ᱠᱨᱤᱠᱮᱴ ᱴᱮᱥᱴ ᱨᱮᱭᱟᱜ ᱯᱳᱭᱞᱳ ᱢᱟᱦᱟ ᱨᱮᱜᱮ ᱤᱝᱞᱮᱱᱰ ᱨᱮᱭᱟᱜ ᱵᱮᱴᱤᱝ ᱫᱚ ᱥᱚᱢᱵᱚᱫ ᱟᱠᱟᱱᱟ᱾ ᱢᱩᱪᱟᱹᱫ ᱧᱟᱢ ᱠᱷᱚᱵᱚᱨ ᱞᱮᱠᱟᱛᱮ ᱩᱱᱠᱩ ᱫᱚ 6 ᱩᱭᱠᱮᱴ ᱯᱩᱪᱩᱡ 87 ᱠᱚ ᱨᱟᱱ ᱟᱠᱟᱫᱟ᱾ ᱴᱚᱥ ᱨᱮ ᱡᱤᱛᱟᱹᱣ ᱠᱟᱛᱮ ᱤᱝᱞᱮᱱᱰ ᱫᱚ ᱵᱮᱴᱤᱝ ᱞᱟᱹᱜᱤᱫ ᱠᱚ ᱜᱚᱴᱟ ᱞᱮᱫᱟ᱾ ᱯᱩᱱ ᱢᱮᱪ ᱨᱮᱭᱟᱜ ᱥᱤᱨᱤᱡᱽ ᱨᱮ ᱚᱨᱡᱚ ᱫᱚ ᱱᱤᱛᱚᱜ ᱦᱟᱹᱵᱤᱡ ᱛᱮ 1-1 ᱜᱮ ᱢᱮᱱᱟᱜ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛ ᱫᱚ ᱟᱸᱡᱚᱢ ᱯᱮ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱱᱚᱢᱚᱭᱤ ᱴᱩᱰᱩ᱾ ᱵᱩᱨᱩ ᱡᱷᱟᱨᱱᱟ ᱠᱚᱫᱚ ᱰᱟᱹᱰᱤ ᱫᱟᱫᱟ ᱯᱮᱭᱟ ᱧᱩᱭ ᱢᱮ, ᱫᱟᱫᱟ ᱯᱮᱭᱟ ᱱᱟᱞᱚᱢ ᱵᱚᱰᱮᱭᱟ᱾ ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚᱭ ᱛᱟᱦᱮᱸ ᱠᱟᱱᱟ ᱥᱚᱨᱱᱚᱢᱚᱭᱤ ᱴᱩᱰᱩ᱾ ᱛᱤᱦᱤᱧ ᱨᱮᱱ ᱯᱮᱲᱟ ᱱᱤᱭᱟᱹ ᱦᱤᱸᱥ ᱨᱮ ᱱᱤᱛ ᱫᱚ ᱟᱸᱡᱚᱢ ᱯᱮ ᱢᱤᱫ ᱴᱤᱭᱩᱥᱚᱱ ᱢᱟᱪᱮᱫ ᱠᱟᱞᱟ ᱪᱟᱸᱫᱽ ᱵᱟᱥᱠᱮ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱨᱮᱱ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱟᱠᱟᱱᱟ ᱢᱟᱱᱚᱛᱟᱱ ᱠᱟᱞᱟᱪᱟᱸᱫᱽ ᱵᱟᱥᱠᱮ᱾ ᱱᱚᱰᱮ ᱞᱟᱹᱭ ᱛᱚᱨᱟ ᱞᱟᱹᱠ ᱠᱟᱱᱟ, ᱵᱟᱥᱠᱮ ᱜᱚᱢᱠᱮᱭᱟᱜ ᱯᱮᱥᱟ ᱫᱚ ᱦᱩᱭᱩᱜ ᱠᱟᱱᱟ ᱜᱤᱫᱽᱨᱟᱹ ᱠᱚ ᱯᱟᱲᱦᱟᱣ ᱥᱮ ᱴᱤᱭᱩᱥᱚᱱᱤ ᱠᱚᱨᱟᱣ᱾ ᱵᱟᱥᱠᱮ ᱜᱚᱢᱠᱮ, ᱢᱟ ᱡᱚᱦᱟᱨ᱾ ᱦᱮᱸ, ᱡᱚᱦᱟᱨ᱾ ᱟᱢᱟᱜ ᱚᱲᱟᱜ ᱫᱚ ᱚᱠᱟᱨᱮ ᱛᱟᱢ? ᱤᱧᱟᱹᱜ ᱚᱲᱟᱜ ᱫᱚ ᱯᱚᱥᱪᱤᱢ ᱵᱟᱝᱞᱟ ᱯᱚᱱᱚᱛ, ᱯᱩᱨᱩᱞᱤᱭᱟᱹ ᱡᱮᱞᱟ, ᱥᱟᱛᱩᱲᱤ ᱛᱷᱟᱱᱟ, ᱞᱟᱴᱩᱞ ᱵᱮᱫᱟᱛᱟ᱾ ᱟᱪᱪᱷᱟ, ᱯᱩᱨᱩᱞᱤᱭᱟᱹ ᱡᱮᱞᱟ᱾ ᱦᱮᱸ, ᱯᱩᱨᱩᱞᱤᱭᱟᱹ ᱡᱮᱞᱟ᱾ ᱚᱞᱚᱜ ᱫᱚ ᱛᱤᱱᱟᱹᱜ ᱮᱢ ᱥᱮᱬᱟ ᱟᱠᱟᱫᱟ? ᱚᱞᱚᱜ ᱫᱚ ᱜᱨᱮᱡᱩᱭᱮᱥᱚᱱ ᱥᱮ ᱡᱟᱦᱟᱸ ᱵᱤ ᱮ ᱠᱚ ᱢᱮᱛᱟᱜ ᱠᱟᱱᱟ, ᱵᱤ ᱮᱧ ᱯᱟᱥ ᱟᱠᱟᱫᱟ᱾ ᱟᱪᱪᱷᱟ᱾ 1996 ᱥᱟᱞ ᱨᱮ᱾ ᱱᱤᱛᱚᱜ ᱫᱚ ᱴᱤᱭᱩᱥᱚᱱᱮᱢ ᱯᱟᱲᱦᱟᱣᱮᱫ ᱠᱚᱣᱟ? ᱦᱮᱸ, ᱱᱤᱛᱚᱜ ᱫᱚ ᱴᱤᱭᱩᱥᱚᱱ ᱜᱤᱧ ᱯᱟᱲᱦᱟᱣᱮᱫ ᱠᱚᱣᱟ᱾ ᱟᱪᱪᱷᱟ, ᱞᱟᱹᱭ ᱢᱮ ᱜᱚᱢᱠᱮ, ᱪᱟᱹᱠᱨᱤ ᱥᱮᱫ ᱵᱟᱝ ᱪᱟᱞᱟᱣ ᱠᱟᱛᱮ ᱴᱤᱭᱩᱥᱚᱱᱤ ᱜᱮ ᱪᱮᱫᱟᱜ ᱮᱢ ᱵᱟᱪᱷᱟᱣ ᱠᱮᱫᱟ? ᱵᱟᱝ, ᱱᱚᱝᱠᱟᱱ ᱡᱤᱱᱤᱥ ᱫᱚ ᱵᱟᱝ᱾ ᱪᱟᱹᱠᱨᱤ ᱥᱮᱫ ᱵᱟᱹᱧ ᱪᱟᱞᱟᱣ ᱠᱟᱱᱟ, ᱚᱱᱠᱟ ᱫᱚ ᱪᱟᱹᱠᱨᱤ ᱯᱚᱨᱤᱠᱠᱷᱟ ᱦᱚᱸ ᱮᱢ ᱟᱠᱟᱫᱟ᱾ ᱮᱢ ᱟᱠᱟᱫ ᱜᱮ, ᱫᱚᱢᱮ ᱯᱚᱨᱤᱠᱠᱷᱟ ᱜᱤᱧ ᱮᱢ ᱟᱠᱟᱫᱼᱟ᱾ ᱛᱚ ᱪᱟᱹᱠᱨᱤ ᱵᱟᱝ ᱧᱟᱢ ᱠᱷᱟᱹᱛᱤᱨ ᱛᱮ ᱛᱚᱠᱷᱚᱱ ᱫᱚ ᱴᱤᱭᱩᱥᱚᱱᱤ ᱜᱮ᱾ ᱟᱨ ᱴᱤᱭᱩᱥᱚᱱ ᱫᱚ ᱮᱠᱴᱩ ᱡᱚᱠᱷᱚᱱ ᱜᱮ ᱠᱚᱞᱮᱡᱽ ᱠᱚᱢᱯᱞᱤᱴ ᱠᱟᱛᱮ, ᱛᱚᱠᱷᱚᱱ ᱠᱷᱚᱱ ᱜᱮ ᱴᱤᱭᱩᱥᱚᱱᱤ ᱫᱚᱧ ᱯᱟᱲᱦᱟᱣ ᱤᱧ ᱮᱦᱚᱵ ᱟᱠᱟᱫ ᱛᱟᱦᱮᱱᱟ᱾ ᱟᱪᱪᱷᱟ᱾ ᱛᱚᱠᱷᱚᱱ ᱠᱷᱚᱱ ᱜᱤᱧ ᱮᱦᱚᱵ ᱟᱠᱟᱫ ᱛᱟᱦᱮᱱᱟ᱾ ᱟᱪᱪᱷᱟ, ᱴᱤᱭᱩᱥᱚᱱ ᱜᱤᱫᱽᱨᱟᱹ ᱠᱚᱫᱚ ᱚᱠᱟᱨᱮᱱ ᱯᱟᱲᱦᱟᱣ ᱠᱚᱣᱟ? ᱴᱤᱭᱩᱥᱚᱱ ᱜᱤᱫᱽᱨᱟᱹ ᱠᱚᱫᱚ ᱚᱱᱟ ᱟᱛᱳ ᱚᱲᱟᱜ ᱨᱮᱱ ᱜᱮ᱾ ᱢᱟᱱᱮ ᱚᱱᱟ ᱟᱞᱮ ᱴᱚᱴᱷᱟ ᱠᱷᱚᱱᱟᱜ 10-12ᱴᱤ ᱟᱛᱳ ᱨᱮᱱ ᱠᱷᱚᱱ ᱯᱨᱟᱭ ᱠᱚ ᱦᱤᱡᱩᱜᱼᱟ᱾ ᱚᱠᱚᱭ ᱫᱚ 8-10 ᱠᱤᱞᱳᱢᱤᱴᱟᱨ ᱥᱟᱺᱜᱤᱧ ᱠᱷᱚᱱ ᱦᱚᱸᱠᱚ ᱦᱤᱡᱩᱜᱼᱟ᱾ ᱚᱠᱟᱨᱮᱢ ᱯᱟᱲᱦᱟᱣ ᱠᱚᱣᱟ? ᱚᱱᱟ ᱯᱨᱟᱭᱢᱟᱨᱤ ᱥᱠᱩᱞ ᱵᱟᱨᱟᱱᱰᱟ ᱠᱚᱨᱮ ᱜᱮ᱾ ᱟᱪᱪᱷᱟ, ᱱᱤᱛᱚᱜ ᱫᱚ ᱛᱤᱱᱟᱹᱜ ᱜᱟᱱ ᱜᱤᱫᱽᱨᱟᱹᱢ ᱯᱟᱲᱦᱟᱣᱮᱫ ᱠᱚᱣᱟ? ᱱᱤᱛᱚᱜ ᱫᱚ 75 ᱠᱷᱚᱱᱟᱜ 80ᱴᱤ ᱜᱤᱫᱽᱨᱟᱹ ᱦᱮᱱᱟᱜ ᱠᱚᱣᱟ᱾ ᱯᱳᱭᱞᱳ ᱡᱚᱠᱷᱚᱱ ᱴᱤᱭᱩᱥᱚᱱᱮᱢ ᱯᱟᱲᱦᱟᱣᱮᱢ ᱮᱦᱚᱵ ᱠᱮᱫᱟ, ᱩᱱ ᱫᱚ ᱛᱤᱱᱟᱹᱜ ᱠᱚ ᱛᱟᱦᱮᱸ ᱠᱟᱱᱟ? ᱯᱳᱭᱞᱳ ᱡᱚᱠᱷᱚᱱ, ᱩᱱ ᱫᱚ ᱩᱱᱟᱹᱜ ᱜᱟᱱ ᱜᱤᱫᱽᱨᱟᱹ ᱫᱚ ᱵᱟᱠᱚ ᱛᱟᱦᱮᱸ ᱠᱟᱱ ᱛᱤᱧ ᱛᱟᱦᱮᱱᱟ᱾ ᱟᱨ ᱯᱳᱭᱞᱳ ᱡᱚᱠᱷᱚᱱᱤᱧ ᱯᱟᱲᱦᱟᱣᱮᱫ ᱠᱚ ᱛᱟᱦᱮᱱᱟ, ᱚᱱᱟ ᱡᱚᱠᱷᱚᱱ ᱜᱨᱮᱡᱩᱭᱮᱥᱚᱱ ᱯᱟᱥ ᱠᱟᱛᱮ, ᱛᱚᱠᱷᱚᱱ ᱫᱚ ᱚᱱᱠᱟ ᱢᱤᱫ ᱡᱟᱭᱜᱟ ᱨᱮ ᱫᱩᱲᱩᱵ ᱠᱟᱛᱮ ᱫᱚ ᱵᱟᱹᱧ ᱯᱟᱲᱦᱟᱣᱮᱫ ᱠᱚ ᱛᱟᱦᱮᱱᱟ᱾ ᱛᱚᱠᱷᱚᱱ ᱫᱚ ᱟᱛᱳ ᱟᱛᱳᱧ ᱴᱤᱭᱩᱥᱚᱱ ᱯᱟᱲᱦᱟᱣ, ᱤᱧ ᱜᱤᱧ ᱪᱟᱞᱟᱜ ᱠᱟᱱ ᱛᱟᱦᱮᱱᱟ ᱟᱠᱚ ᱚᱲᱟᱜ ᱛᱮ᱾ ᱟᱪᱪᱷᱟ᱾ ᱤᱱᱟᱹ ᱠᱷᱟᱱ ᱯᱨᱟᱭ 5-6 ᱵᱚᱪᱷᱚᱨ ᱯᱚᱨᱮ ᱫᱚ ᱟᱫᱚ ᱡᱚᱠᱷᱚᱱ ᱜᱮ ᱢᱤᱫᱴᱮᱡ ᱡᱟᱦᱟᱸ ᱠᱚ ᱢᱮᱛᱟᱜ ᱠᱟᱱᱟ ᱚᱵᱷᱤᱜᱽᱜᱚᱛᱟ ᱢᱤᱫᱴᱮᱡ ᱵᱟᱹᱲᱛᱤ ᱧᱚᱜ ᱮᱱᱟ᱾ ᱚᱵᱷᱤᱜᱽᱜᱚᱛᱟ ᱵᱟᱹᱲᱛᱤᱭᱮᱱ ᱠᱷᱟᱱ ᱫᱚ ᱢᱤᱫᱴᱮᱡ ᱡᱟᱭᱜᱟ ᱨᱮ ᱫᱩᱲᱩᱵ ᱠᱟᱛᱮᱫ ᱜᱮ ᱱᱚᱜᱼᱚᱭ ᱯᱨᱟᱭ 10-12 ᱵᱚᱪᱷᱚᱨ ᱞᱮᱠᱟᱧ ᱯᱟᱲᱦᱟᱣᱮᱫ ᱠᱚᱣᱟ᱾ ᱚᱲᱟᱜ ᱨᱮ ᱪᱟᱞᱟᱣ ᱠᱟᱛᱮ ᱜᱤᱫᱽᱨᱟᱹ ᱯᱟᱲᱦᱟᱣ ᱵᱮᱥᱮᱢ ᱵᱩᱡᱷᱟᱹᱣᱟ ᱥᱮ ᱟᱢ ᱴᱷᱮᱱ ᱜᱮ ᱜᱤᱫᱽᱨᱟᱹ ᱠᱚ ᱦᱮᱡ ᱠᱟᱛᱮ ᱠᱚ ᱯᱟᱲᱦᱟᱜ ᱠᱟᱱᱟ, ᱚᱱᱟ ᱵᱮᱥᱮᱢ ᱵᱩᱡᱷᱟᱹᱣᱟ? ᱵᱟᱝ, ᱱᱤᱛᱚᱜ ᱫᱚ ᱢᱤᱫ ᱡᱟᱭᱜᱟ ᱨᱮ ᱫᱩᱲᱩᱵ ᱠᱟᱛᱮ ᱯᱟᱲᱦᱟᱣ ᱜᱮ ᱵᱮᱥ ᱧᱚᱜ᱾ ᱟᱪᱪᱷᱟ ᱜᱚᱢᱠᱮ, ᱚᱠᱟ ᱚᱠᱟ ᱪᱟᱱᱟᱪ ᱨᱮᱱ ᱜᱤᱫᱽᱨᱟᱹ ᱠᱚᱢ ᱯᱟᱲᱦᱟᱣᱮᱫ ᱠᱚᱣᱟ? ᱠᱞᱟᱥ 5 ᱠᱷᱚᱱᱟᱜ 12 ᱯᱚᱨᱡᱚᱱᱛᱚ᱾ ᱚᱠᱟ ᱥᱟᱛᱟᱢ ᱟᱛᱮ ᱮᱢ ᱯᱟᱲᱦᱟᱣᱮᱫ ᱠᱚᱣᱟ? 5 ᱠᱷᱚᱱ 10᱾ ᱛᱮ ᱮᱴᱠᱮᱴᱚᱬᱮ ᱵᱟᱢ ᱵᱩᱡᱷᱟᱹᱣᱟ? ᱮᱠ ᱮᱠᱴᱤ ᱠᱞᱟᱥ ᱨᱮᱱᱟᱜ ᱥᱤᱞᱮᱵᱟᱥ ᱫᱚ ᱮᱠᱤ ᱧᱚᱜ ᱜᱮᱭᱟ, ᱢᱟᱱᱮ ᱤᱱᱟᱹ ᱮᱞᱟᱠᱟ ᱨᱮᱱᱟᱜ ᱤᱭᱟᱹ ᱫᱚ᱾ ᱯᱟᱲᱦᱟᱣ ᱰᱷᱟᱸᱪᱟ ᱠᱟᱹᱴᱤᱡ ᱦᱚᱭᱛᱳ ᱩᱱᱠᱩ ᱥᱠᱩᱞ ᱨᱮ ᱢᱤᱫ ᱨᱚᱠᱚᱢ ᱠᱚ ᱢᱮᱛᱟᱜ ᱠᱚᱣᱟ, ᱱᱚᱸᱰᱮ ᱠᱷᱚᱱ ᱱᱩᱱᱟᱹᱜ ᱫᱷᱟᱹᱵᱤᱡ ᱯᱚᱨᱤᱠᱠᱷᱟ ᱦᱩᱭᱩᱜᱼᱟ ᱥᱮ ᱱᱚᱝᱠᱟ ᱱᱩᱱᱟᱹᱜ ᱫᱷᱟᱹᱵᱤᱡ ᱯᱟᱲᱦᱟᱣ ᱦᱩᱭᱩᱜ ᱛᱟᱯᱮᱭᱟ, ᱟᱨ ᱢᱤᱫᱴᱮᱱ ᱥᱠᱩᱞ ᱨᱮ ᱮᱴᱟᱜ ᱨᱚᱠᱚᱢ ᱠᱚ ᱞᱟᱹᱭ ᱠᱮᱜᱼᱟ᱾ ᱚᱱᱟ ᱫᱚ ᱠᱤᱪᱷᱩ ᱠᱤᱪᱷᱩ ᱥᱠᱩᱞ ᱠᱷᱮᱛᱨᱮ ᱨᱮ ᱛᱟᱦᱮᱱ ᱜᱮᱭᱟ ᱚᱱᱟ ᱫᱚ᱾ ᱢᱟᱱᱮ ᱱᱤᱛ ᱫᱚ ᱡᱟᱦᱟᱸ ᱤᱭᱩᱱᱤᱴ ᱯᱚᱨᱤᱠᱠᱷᱟ ᱠᱚ ᱢᱮᱛᱟᱜ ᱠᱟᱱᱟ, ᱤᱭᱩᱱᱤᱴ ᱯᱚᱨᱤᱠᱠᱷᱟ ᱠᱷᱮᱛᱨᱮ ᱱᱚᱝᱠᱟ ᱫᱚ ᱦᱩᱭ ᱧᱚᱜᱚᱜ ᱜᱮᱭᱟ᱾ ᱟᱫᱚ ᱚᱱᱟ ᱠᱚᱫᱚ ᱡᱟᱦᱟᱸᱭ ᱡᱟᱦᱟᱸᱴᱟᱜ ᱡᱟᱦᱟᱸ ᱛᱤᱱᱟᱹᱜ ᱯᱚᱨᱡᱚᱱᱛᱚ ᱠᱚ ᱢᱮᱛᱟ ᱠᱚᱣᱟ, ᱚᱱᱠᱟ ᱜᱮ ᱩᱱᱠᱩ ᱫᱚ ᱤᱱᱟᱹᱜ ᱥᱤᱞᱮᱵᱟᱥ ᱯᱚᱨᱡᱚᱱᱛᱚ ᱜᱤᱧ ᱯᱟᱲᱦᱟᱣ ᱠᱚᱣᱟ ᱚᱱᱠᱟ ᱜᱮ᱾ ᱟᱪᱪᱷᱟ, ᱱᱚᱜᱼᱚᱭ ᱡᱮ ᱜᱤᱫᱽᱨᱟᱹ ᱠᱚᱢ ᱯᱟᱲᱦᱟᱣᱮᱫ ᱠᱚᱣᱟ, ᱚᱱᱟᱨᱮ ᱛᱤᱱᱟᱹᱜ ᱠᱟᱛᱮ ᱠᱟᱹᱣᱰᱤᱢ ᱦᱟᱛᱟᱣᱮᱫ ᱛᱟᱠᱚᱣᱟ? ᱦᱮᱸ, ᱜᱤᱫᱽᱨᱟᱹ ᱠᱚ ᱯᱟᱲᱦᱟᱣ ᱫᱚ ᱱᱚᱜᱼᱚᱭ ᱟᱛᱳ ᱚᱲᱟᱜ ᱨᱮᱱᱟᱜ ᱫᱚ ᱵᱩᱡᱮᱫ ᱜᱮᱭᱟ᱾ ᱢᱟᱱᱮ ᱟᱛᱳ ᱫᱤᱥᱚᱢ ᱨᱮᱱᱟᱜ ᱠᱟᱹᱣᱰᱤ ᱟᱵᱚ ᱫᱚ ᱮᱠᱷᱚᱱ ᱫᱚ ᱟᱹᱰᱤ ᱟᱱᱟᱴ ᱧᱚᱜ ᱜᱮᱭᱟ, ᱟᱛᱳ ᱫᱤᱥᱚᱢ ᱨᱮᱱᱟᱜ ᱠᱟᱹᱣᱰᱤ ᱫᱚ ᱩᱱᱟᱹᱜ ᱥᱚᱦᱚᱨ ᱵᱟᱡᱟᱨ ᱥᱟᱶᱛᱮ ᱛᱩᱞᱚᱱᱟ ᱞᱮᱠᱷᱟᱡ ᱫᱚ᱾ ᱚᱱᱟ ᱠᱷᱟᱹᱛᱤᱨ ᱟᱛᱳ ᱫᱤᱥᱚᱢ ᱨᱮᱱᱟᱜ ᱠᱟᱹᱣᱰᱤ ᱨᱮᱱᱟᱜ ᱤᱭᱟᱹ ᱦᱤᱥᱟᱹᱵ ᱛᱮᱜᱮ 5 ᱠᱷᱚᱱ 10 ᱯᱚᱨᱡᱚᱱᱛᱚ ᱠᱞᱟᱥ ᱫᱚ 150 ᱴᱟᱠᱟ ᱥᱮ 150 ᱴᱟᱠᱟᱧ ᱦᱟᱛᱟᱣ ᱛᱟᱠᱚᱣᱟ᱾ ᱟᱪᱪᱷᱟ, ᱟᱨ ᱡᱟᱦᱟᱸᱭ ᱡᱩᱫᱤ ᱚᱱᱠᱟᱱ ᱜᱤᱫᱽᱨᱟᱹ, ᱨᱮᱸᱜᱮᱡ ᱚᱲᱟᱜ ᱨᱮᱱ ᱜᱤᱫᱽᱨᱟᱹ ᱢᱮᱱᱟᱭᱟ, ᱛᱚ ᱩᱱᱠᱩ ᱦᱚᱭᱛᱳ ᱠᱟᱹᱣᱰᱤ ᱵᱟᱝ ᱠᱚ ᱮᱢ ᱫᱟᱲᱮᱭᱟᱜ ᱠᱟᱱᱟ᱾ ᱦᱮᱸ, ᱛᱚ ᱵᱟᱝ, ᱩᱱ ᱚᱠᱛᱮ ᱱᱚᱝᱠᱟᱱᱟᱜ ᱟᱢᱮᱢ ᱤᱭᱟᱹ ᱫᱚ, ᱯᱟᱲᱦᱟᱣ ᱠᱚᱜᱮᱭᱟ? ᱦᱮᱸ, ᱩᱱᱠᱩ ᱯᱟᱲᱦᱟᱣ ᱠᱚᱣᱟ᱾ ᱱᱚᱝᱠᱟᱱ ᱯᱨᱟᱭ ᱯᱨᱚᱛᱤ ᱵᱚᱪᱷᱚᱨ ᱞᱮᱠᱟᱜᱮ ᱠᱤᱪᱷᱩ 20% ᱞᱮᱠᱟ ᱜᱤᱫᱽᱨᱟᱹ ᱫᱚ ᱨᱮᱱᱟᱜ ᱡᱟᱦᱟᱸ ᱢᱮᱱᱟ, ᱚᱱᱟ ᱫᱚ ᱵᱟᱝ ᱦᱚᱧ ᱧᱟᱢᱟ᱾ ᱟᱨ ᱩᱱᱠᱩ ᱫᱚ ᱯᱟᱲᱦᱟᱣᱮᱫ ᱠᱚᱜᱮᱭᱟᱹᱧ ᱤᱧ ᱫᱚ᱾ ᱡᱮ ᱠᱟᱹᱣᱰᱤ ᱠᱷᱟᱹᱛᱤᱨ ᱵᱟᱭ ᱯᱟᱲᱦᱟᱣ ᱫᱟᱲᱮᱭᱟᱜ ᱠᱟᱱᱟ ᱱᱩᱭ ᱫᱚ, ᱦᱮᱸ, ᱱᱩᱭ ᱦᱚᱸ ᱠᱟᱹᱣᱰᱤ ᱵᱟᱝ ᱫᱚ, ᱚᱱᱠᱟᱱ ᱚᱲᱟᱜ ᱨᱮᱱ ᱜᱤᱫᱽᱨᱟᱹ ᱦᱚᱸᱧ ᱯᱟᱲᱦᱟᱣᱮᱫ ᱠᱚᱜᱮᱭᱟ ᱟᱨ ᱯᱟᱲᱦᱟᱣᱮᱫ ᱜᱮᱭᱟ ᱠᱚ᱾ ᱪᱮᱫ ᱞᱮᱠᱟ ᱠᱚ ᱯᱟᱲᱦᱟᱜ ᱠᱟᱱᱟ ᱜᱤᱫᱽᱨᱟᱹ? ᱱᱤᱛᱚᱜ ᱡᱟᱦᱟᱸᱭ ᱠᱚ ᱜᱤᱫᱽᱨᱟᱹ ᱚᱱᱠᱟᱱ ᱥᱟᱫᱷᱟᱨᱚᱱ ᱚᱲᱟᱜ ᱨᱮᱱ ᱧᱚᱜ ᱨᱮᱱ ᱜᱤᱫᱽᱨᱟᱹ ᱠᱚ, ᱩᱱᱠᱩ ᱠᱚᱫᱚ ᱩᱱᱟᱹᱜ ᱜᱟᱱ ᱚᱲᱟᱜ ᱨᱮ ᱵᱟᱠᱚ ᱯᱟᱲᱦᱟᱣ ᱜᱟᱭᱤᱰ ᱤᱭᱟᱹ ᱵᱟᱠᱚ ᱧᱟᱢᱟ᱾ ᱡᱟᱨ ᱯᱚᱨᱮ ᱤᱧ ᱴᱷᱮᱱ ᱦᱮᱡ ᱠᱟᱛᱮ ᱫᱚ ᱠᱤᱪᱷᱩ ᱩᱱᱠᱩ ᱫᱚ ᱚᱜᱨᱚᱜᱚᱛᱤ ᱨᱮᱱᱟᱜ ᱯᱚᱛᱷ ᱜᱤᱧ ᱩᱫᱩᱜ ᱟᱠᱚ ᱠᱟᱱᱟ, ᱥᱮ ᱠᱚ ᱵᱤᱱᱤᱰ ᱨᱮᱫᱚ ᱯᱟᱥᱮᱫ ᱜᱮᱭᱟ ᱠᱚ᱾ ᱯᱟᱥᱮᱫ ᱜᱮᱭᱟ ᱠᱚ᱾ ᱯᱟᱥᱮᱫ ᱜᱮᱭᱟ ᱠᱚ᱾ ᱟᱪᱪᱷᱟ, ᱛᱤᱱᱟᱹᱜ ᱜᱷᱚᱱᱴᱟ ᱠᱟᱛᱮᱢ ᱯᱟᱲᱦᱟᱣ ᱠᱚᱣᱟ? ᱯᱟᱲᱦᱟᱣ ᱫᱚ 1.5 ᱜᱷᱚᱱᱴᱟ ᱠᱟᱛᱮᱧ ᱯᱟᱲᱦᱟᱣ ᱠᱚᱣᱟ᱾ 1.5 ᱜᱷᱚᱱᱴᱟ᱾ 1.5 ᱜᱷᱚᱱᱴᱟ ᱠᱷᱚᱱ 2 ᱜᱷᱚᱱᱴᱟ᱾ ᱟᱪᱪᱷᱟ᱾ ᱮᱠ ᱮᱠᱴᱤ ᱵᱮᱪ᱾ ᱛᱤᱱ ᱜᱚᱴᱟᱝ ᱵᱮᱪ ᱮᱢ ᱯᱟᱲᱦᱟᱣᱮᱫ ᱠᱚᱣᱟ? ᱵᱮᱪ ᱥᱮᱛᱟᱜ ᱵᱮᱨ ᱟᱨ ᱟᱹᱭᱩᱵ ᱵᱮᱨ᱾ ᱥᱮᱛᱟᱜ ᱢᱤᱫ ᱫᱷᱟᱣ, ᱟᱹᱭᱩᱵ ᱢᱤᱫ ᱫᱷᱟᱣ᱾ ᱢᱤᱫᱴᱟᱝ ᱢᱤᱫᱴᱟᱝ ᱵᱮᱪ ᱨᱮ ᱛᱤᱱᱟᱹᱜ ᱜᱟᱱ ᱜᱤᱫᱽᱨᱟᱹ ᱠᱚ ᱯᱟᱲᱦᱟᱜ ᱠᱟᱱᱟ? ᱚᱠᱟ ᱵᱮᱪ ᱨᱮᱫᱚ 15ᱴᱤ ᱢᱮᱱᱟᱜ ᱠᱚᱣᱟ, ᱚᱠᱟᱴᱟᱜ ᱵᱮᱪ ᱨᱮᱫᱚ 20ᱴᱤ ᱦᱚᱸ ᱢᱮᱱᱟᱜ ᱠᱚᱣᱟ, 25ᱴᱤ ᱦᱚᱸ ᱢᱮᱱᱟᱜ ᱠᱚᱣᱟ᱾ ᱱᱚᱝᱠᱟ ᱵᱮᱪ ᱢᱮᱱᱟᱜ ᱠᱚᱣᱟ᱾ ᱟᱪᱪᱷᱟ, ᱥᱟᱵ ᱢᱮ ᱢᱤᱫᱴᱟᱝ ᱵᱮᱪ ᱨᱮᱛᱚ ᱦᱚᱭᱛᱚ 15 ᱡᱚᱱ ᱠᱷᱚᱱᱟᱜ 20 ᱡᱚᱱ ᱢᱮᱱᱟᱜ ᱠᱚᱣᱟ᱾ ᱩᱱᱠᱩ ᱢᱩᱫᱽᱨᱮ ᱠᱤᱪᱷᱩ ᱦᱚᱭᱛᱚ ᱩᱱᱟᱹᱜ ᱵᱷᱟᱜᱮ ᱵᱟᱭ ᱫᱟᱲᱮᱭᱟᱜ ᱠᱟᱱᱟᱭ ᱥᱮ ᱡᱟᱦᱟᱱᱟᱜ ᱟᱭᱟᱜ ᱡᱟᱦᱟᱸ ᱴᱷᱮᱱ ᱟᱴᱠᱟᱣ ᱟᱠᱟᱱ ᱛᱟᱭᱟ, ᱵᱟᱭ ᱞᱟᱹᱭ ᱫᱟᱲᱮᱭᱟᱜ ᱠᱟᱱᱟᱭ᱾ ᱩᱱᱤ ᱡᱩᱫᱤ ᱟᱨᱦᱚᱸ ᱟᱞᱟᱫᱟ ᱠᱟᱛᱮ ᱞᱟᱹᱭᱟᱭ ᱡᱮ ᱤᱧ ᱫᱚ ᱟᱞᱟᱫᱟ ᱠᱟᱛᱮ ᱤᱧ ᱯᱟᱲᱦᱟᱣ ᱥᱟᱱᱟᱧ ᱠᱟᱱᱟ, ᱚᱱᱠᱟᱱ ᱯᱟᱲᱦᱟᱣ ᱠᱚ ᱜᱮᱭᱟ? ᱵᱟᱝ, ᱩᱱᱠᱩ ᱫᱚ ᱡᱟᱦᱟᱸᱧ ᱧᱮᱞᱮᱫ ᱠᱚᱣᱟ ᱡᱟᱦᱟᱸᱭ ᱫᱩᱨᱵᱚᱞ ᱧᱚᱜ ᱜᱮᱭᱟ, ᱵᱟᱭ ᱵᱩᱡᱷᱟᱹᱣ ᱦᱚᱪᱚ ᱫᱟᱲᱮᱭᱟᱜ ᱠᱟᱱᱟ, ᱚᱱᱮ ᱪᱮ ᱢᱮᱱ ᱠᱮᱫ, ᱩᱱᱠᱩ ᱫᱚ ᱟᱞᱟᱫᱟ ᱵᱷᱟᱵᱛᱮ ᱧᱮᱞ ᱠᱟᱛᱮ ᱩᱱᱤ ᱫᱚ ᱡᱟᱛᱮ ᱠᱚᱨᱮ ᱯᱟᱥ ᱫᱟᱲᱮᱭᱟᱜᱼᱟᱭ, ᱵᱤᱱᱤᱰ ᱨᱮ ᱡᱟᱛᱮ ᱩᱱᱤ ᱯᱟᱥ ᱫᱟᱲᱮᱭᱟᱜ, ᱢᱟᱱᱮ ᱯᱟᱨᱥᱮᱱᱴᱮᱡᱽ ᱵᱷᱟᱜᱮ ᱵᱟᱭ ᱟᱹᱜᱩ ᱫᱟᱲᱮᱭᱟᱜ ᱨᱮᱦᱚᱸ ᱯᱟᱥ ᱦᱚᱪᱚ ᱨᱮᱱᱟᱜ ᱚᱱᱠᱟ ᱦᱚᱛᱮᱡ ᱛᱮ ᱩᱱᱠᱩ ᱠᱚᱫᱚ ᱟᱞᱟᱫᱟ ᱵᱷᱟᱵᱛᱮ ᱚᱱᱠᱟ ᱦᱚᱸ ᱵᱩᱡᱷᱟᱹᱣ ᱠᱚᱜᱮᱭᱟ ᱩᱱᱠᱩ ᱫᱚ᱾ ᱟᱪᱪᱷᱟ, ᱟᱢ ᱜᱷᱟᱨᱚᱸᱡᱽ ᱮᱢ ᱛᱮᱭᱟᱨ ᱟᱠᱟᱫᱟ? ᱦᱮᱸ, ᱜᱷᱟᱨᱚᱸᱡᱽ ᱛᱮᱭᱟᱨ ᱟᱠᱟᱫᱟ᱾ ᱟᱪᱪᱷᱟ, ᱦᱚᱸᱜᱼᱚᱭ ᱡᱮ ᱴᱤᱭᱩᱥᱚᱱᱤᱢ ᱠᱚᱨᱟᱣ ᱮᱫᱟ, ᱦᱚᱸᱜᱼᱚ ᱱᱚᱣᱟ ᱴᱤᱭᱩᱥᱚᱱᱤ ᱠᱚᱨᱟᱣ ᱠᱟᱛᱮ ᱴᱤᱭᱩᱥᱚᱱᱤ ᱠᱟᱹᱣᱰᱤ ᱛᱮ ᱜᱷᱟᱨᱚᱸᱡᱽ ᱡᱚᱛᱷᱟᱛ ᱥᱟᱺᱦᱤᱡ ᱪᱟᱞᱟᱜ ᱠᱟᱱ ᱛᱟᱢᱟ? ᱦᱮᱸ, ᱚᱱᱠᱟ ᱪᱟᱹᱞᱩᱜ ᱠᱟᱱᱟ᱾ ᱢᱟᱱᱮ ᱡᱟᱦᱟᱸ ᱫᱚ ᱢᱮᱛᱟᱜ ᱠᱟᱱᱟ ᱱᱤᱛᱛᱚ ᱯᱨᱚᱭᱳᱡᱚᱱᱤᱭᱚ ᱤᱭᱟᱹ ᱫᱚ, ᱤᱱᱟᱹ ᱴᱩᱠᱩ ᱫᱚ ᱚᱱᱠᱟ ᱫᱚ ᱪᱟᱹᱞᱩᱜ ᱠᱟᱱᱟ, ᱟᱹᱛᱩ ᱫᱤᱥᱚᱢ ᱨᱮᱱᱟᱜ ᱤᱭᱟᱹ ᱛᱚ᱾ ᱟᱨ ᱵᱟᱡᱟᱨ ᱥᱚᱦᱚᱨ ᱨᱮ ᱠᱷᱟᱱ ᱫᱚ ᱦᱚᱭᱛᱳ ᱠᱟᱹᱣᱰᱤ ᱟᱨᱚ ᱵᱟᱹᱲᱛᱤ ᱧᱚᱜ ᱧᱟᱢ ᱠᱚᱜᱼᱟ, ᱛᱟᱦᱚᱞᱮ ᱠᱷᱟᱱ ᱟᱨᱚ ᱵᱷᱟᱜᱮ ᱦᱩᱭᱩᱜᱼᱟ᱾ ᱛᱚ ᱟᱹᱛᱩ ᱫᱤᱥᱚᱢ ᱨᱮᱱᱟᱜ ᱡᱟᱦᱟᱸ ᱤᱭᱟᱹ ᱠᱟᱱᱟ, ᱚᱱᱟ ᱪᱟᱹᱞᱩᱭᱮᱫ ᱜᱮᱭᱟ᱾ ᱜᱷᱟᱨᱚᱸᱡᱽ ᱫᱚ ᱪᱟᱞᱟᱜ ᱜᱮᱭᱟ᱾ ᱟᱪᱪᱷᱟ, ᱛᱟᱦᱚᱞᱮ ᱞᱟᱹᱭ ᱜᱟᱱᱚᱜᱼᱟ, ᱴᱤᱭᱩᱥᱤᱱᱤ ᱯᱟᱲᱦᱟᱣ ᱠᱟᱛᱮ ᱫᱚ ᱜᱷᱟᱨᱚᱸᱡᱽ ᱫᱚ ᱡᱚᱛᱷᱟᱛ ᱥᱟᱺᱦᱤᱡ ᱜᱮ ᱫᱚ ᱪᱟᱞᱟᱜ ᱜᱮᱭᱟ᱾ ᱡᱚᱛᱷᱟᱛ ᱥᱟᱺᱦᱤᱡ ᱜᱮ ᱢᱚᱱᱮ ᱦᱩᱭᱩᱜᱼᱟ᱾ ᱱᱤᱛᱚᱜ ᱫᱚ ᱡᱟᱦᱟᱸ ᱚᱱᱟ ᱚᱵᱷᱟᱵᱽ ᱞᱮᱠᱟ ᱡᱟᱦᱟᱸ, ᱩᱱᱟᱹᱜ ᱜᱟᱱ ᱫᱚ ᱚᱱᱠᱟ ᱚᱵᱷᱟᱵᱽ ᱫᱚ ᱵᱟᱹᱱᱩᱜᱼᱟ, ᱴᱤᱭᱩᱥᱤᱱᱤ ᱠᱟᱛᱮ ᱜᱮ ᱜᱷᱟᱨᱚᱸᱡᱽ ᱫᱚ ᱡᱚᱛᱷᱟᱛ ᱥᱟᱺᱦᱤᱡ ᱤᱧ ᱪᱟᱞᱟᱣ ᱮᱫᱟ᱾ ᱟᱪᱪᱷᱟ, ᱡᱟᱦᱟᱸᱭ ᱦᱚᱸᱜᱼᱚ ᱱᱚᱝᱠᱟ ᱜᱤᱫᱽᱨᱟᱹ ᱠᱚ ᱜᱨᱮᱡᱩᱭᱮᱥᱚᱱ ᱠᱚ ᱠᱚᱢᱯᱞᱤᱴ ᱟᱠᱟᱫᱟ ᱠᱚ, ᱪᱟᱹᱠᱨᱤ ᱵᱟᱝ ᱠᱚ ᱧᱟᱢ ᱮᱫᱟ, ᱩᱱᱠᱩ ᱛᱟᱦᱚᱞᱮ ᱴᱤᱭᱩᱥᱤᱱᱤ ᱫᱚᱠᱚ ᱠᱚᱨᱟᱣ ᱫᱟᱲᱮᱭᱟᱜ ᱜᱮᱭᱟ ᱠᱚ? ᱴᱤᱭᱩᱥᱤᱱᱤ ᱠᱚᱨᱟᱣ ᱠᱟᱛᱮ ᱟᱠᱚᱣᱟᱜ ᱱᱤᱡᱮᱨᱟᱜ ᱠᱷᱚᱨᱚᱪ ᱦᱚᱸᱠᱚ ᱪᱟᱞᱟᱣ ᱫᱟᱲᱮᱭᱟᱜᱼᱟ ᱠᱚ᱾ ᱤᱭᱟᱹ ᱞᱟᱹᱜᱤᱫ ᱛᱮᱫᱚ ᱡᱚᱛᱷᱟᱛ ᱥᱟᱺᱦᱤᱡ ᱠᱚ ᱠᱚᱨᱟᱣ ᱫᱟᱲᱮᱭᱟᱜᱼᱟ᱾ ᱟᱢ ᱠᱤ ᱛᱟᱦᱚᱞᱮ ᱱᱩᱠᱩ ᱥᱟᱸᱫᱮᱥᱮᱢ ᱮᱢᱟ ᱠᱚᱣᱟ? ᱦᱮᱸ, ᱤᱧ ᱫᱚ ᱢᱮᱱᱟ, ᱟᱵᱚ ᱡᱟᱦᱟᱸ ᱥᱟᱱᱛᱟᱲ ᱥᱚᱢᱟᱡᱽ ᱨᱮᱜᱮ ᱧᱮᱞ ᱠᱟᱜ ᱤᱧ, ᱚᱱᱟ ᱮᱞᱟᱠᱟ ᱠᱚᱨᱮ ᱦᱚᱸ ᱡᱟᱦᱟᱸᱭ ᱠᱚ ᱦᱚᱭᱛᱳ ᱜᱨᱮᱡᱩᱭᱮᱥᱚᱱ ᱠᱚ ᱯᱟᱥ ᱟᱠᱟᱫᱟ, ᱠᱷᱩᱵ ᱠᱚᱢ ᱥᱟᱺᱦᱤᱡ ᱧᱚᱜ ᱜᱤᱫᱽᱨᱟᱹ ᱜᱮ ᱱᱚᱝᱠᱟ ᱴᱤᱭᱩᱥᱚᱱ ᱯᱟᱲᱦᱟᱣ ᱤᱭᱟᱹ ᱧᱚᱜ ᱠᱟᱫᱟ᱾ ᱟᱨᱚ ᱱᱚᱝᱠᱟ ᱟᱨᱚ ᱡᱟᱦᱟᱸᱭ ᱠᱚ ᱢᱤᱫ ᱵᱟᱨ ᱢᱮᱱᱟᱜ ᱠᱚᱣᱟ, ᱱᱚᱝᱠᱟ ᱟᱞᱟᱯ ᱟᱞᱳᱪᱚᱱᱟ ᱦᱩᱭᱩᱜ ᱜᱮᱭᱟ, "ᱟᱢ ᱫᱚ ᱪᱮᱫ ᱮᱢ ᱪᱮᱠᱟᱭᱮᱫᱟ?" "ᱤᱧ ᱫᱚ ᱴᱤᱭᱩᱥᱚᱱ ᱜᱮ᱾" ᱚᱛᱷᱚᱪᱚ ᱩᱱᱠᱩ ᱚᱱᱠᱟᱱᱟᱜ ᱫᱚ ᱴᱤᱭᱩᱥᱚᱱ ᱯᱷᱤᱭᱩᱥᱚᱱ ᱤᱭᱟᱹ ᱫᱚ ᱡᱟᱦᱟᱸ ᱠᱚ ᱢᱮᱛᱟᱜ ᱠᱟᱱᱟ, ᱟᱫᱚ ᱤᱧ ᱫᱚ ᱯᱨᱚᱛᱷᱚᱢ ᱠᱷᱚᱱ ᱚᱱᱮ ᱢᱮᱱ ᱠᱮᱫ ᱞᱮᱠᱟ ᱜᱨᱮᱡᱩᱭᱮᱥᱚᱱ ᱯᱟᱥ ᱠᱟᱛᱮᱫ ᱜᱮ ᱴᱤᱭᱩᱥᱚᱱᱤ, ᱢᱟᱱᱮ ᱮᱠᱴᱩ ᱡᱚᱠᱷᱚᱱᱤᱧ ᱯᱟᱲᱦᱟᱜ ᱠᱟᱱ ᱛᱟᱦᱮᱱᱟ, ᱛᱚᱠᱷᱚᱱ ᱮᱠᱴᱩ ᱯᱚᱨᱤᱵᱟᱨ ᱚᱵᱷᱟᱵᱽ ᱛᱟᱦᱮᱸ ᱠᱟᱱᱟ᱾ ᱟᱹᱰᱤ ᱚᱵᱷᱟᱵᱽ ᱯᱚᱨᱤᱵᱟᱨᱮᱨ ᱢᱚᱫᱽᱫᱷᱮ ᱛᱮᱜᱮ ᱤᱧ ᱫᱚ ᱠᱚᱞᱮᱡᱽ ᱤᱧ ᱠᱚᱢᱯᱞᱤᱴ ᱠᱟᱫᱟ᱾ ᱠᱚᱞᱮᱡᱽ ᱠᱚᱢᱯᱞᱤᱴ ᱠᱟᱛᱮ ᱜᱮ ᱛᱚᱠᱷᱚᱱ ᱛᱟᱨᱯᱚᱨᱮ ᱧᱮᱞ ᱠᱮᱜᱼᱟ ᱡᱮ ᱴᱤᱭᱩᱥᱚᱱᱤ ᱪᱷᱟᱲᱟ ᱫᱚ, ᱢᱟᱱᱮ ᱴᱤᱭᱩᱥᱚᱱᱤ ᱯᱟᱲᱦᱟᱣ ᱞᱮᱠᱷᱟᱱ ᱠᱤᱪᱷᱩ ᱤᱧᱟᱹᱜ ᱠᱟᱹᱣᱰᱤ ᱦᱩᱭᱩᱜ ᱛᱤᱧᱟᱹ, ᱚᱱᱟ ᱥᱟᱶ ᱥᱟᱶᱛᱮ ᱚᱱᱟ ᱠᱟᱹᱣᱰᱤ ᱛᱮᱜᱮ ᱡᱟᱦᱟᱱᱟᱜ ᱪᱟᱹᱠᱨᱤ ᱯᱚᱨᱤᱠᱠᱷᱟ ᱨᱮᱱᱟᱜ ᱯᱷᱚᱨᱢ ᱠᱚᱧ ᱯᱷᱤᱞᱟᱯ ᱫᱟᱲᱮᱭᱟᱜᱼᱟ᱾ ᱱᱚᱝᱠᱟ ᱠᱟᱛᱮ ᱚᱱᱟᱜᱮ ᱤᱧ ᱫᱚᱧ ᱴᱤᱭᱩᱥᱚᱱᱤ ᱮᱦᱚᱵ ᱠᱟᱫ ᱛᱟᱦᱮᱱᱟ᱾ ᱛᱚ ᱟᱫᱚ ᱚᱱᱠᱟ ᱜᱤᱧ ᱧᱮᱞ ᱠᱟᱜᱼᱟ ᱚᱱᱟ ᱴᱚᱴᱷᱟ ᱨᱮ ᱟᱵᱚ ᱤᱭᱟᱹ ᱨᱮᱫᱚ ᱵᱟᱝᱜᱟᱞᱤ ᱥᱚᱢᱟᱡᱽ ᱡᱟᱦᱟᱸ ᱠᱚ ᱢᱮᱛᱟᱜ ᱠᱟᱱᱟ, ᱟᱨᱚ ᱛᱚ ᱵᱚᱦᱩᱛ ᱵᱚᱦᱩᱛ ᱱᱚᱝᱠᱟ ᱟᱵᱚ ᱥᱚᱢᱟᱡᱽ ᱨᱮᱱ ᱫᱚ ᱩᱱᱟᱹᱜ ᱜᱟᱱ ᱫᱚ ᱴᱤᱭᱩᱥᱚᱱᱤ ᱯᱟᱲᱦᱟᱣ ᱥᱮᱫ ᱫᱚ ᱵᱟᱠᱚ ᱪᱟᱞᱟᱜᱼᱟ᱾ ᱟᱨ ᱵᱟᱝᱜᱟᱞᱤ ᱥᱚᱢᱟᱡᱽ ᱨᱮᱱ ᱟᱫᱚᱢ ᱟᱫᱚᱢ ᱡᱟᱦᱟᱸᱭ ᱟᱨᱚ ᱢᱟᱥᱴᱟᱨ ᱰᱤᱜᱽᱨᱤ ᱠᱚᱨᱟᱣ ᱠᱟᱜᱼᱟ ᱥᱮ ᱤᱭᱟᱹ ᱠᱟᱜᱼᱟ, ᱥᱮ ᱜᱨᱮᱡᱩᱭᱮᱥᱚᱱ ᱠᱟᱜᱼᱟ ᱥᱮ ᱢᱟᱥᱴᱟᱨ ᱰᱤᱜᱽᱨᱤ ᱠᱚᱨᱟᱣ ᱠᱟᱜᱼᱟ, ᱪᱟᱹᱠᱨᱤ ᱵᱟᱝ ᱤᱭᱟᱹ ᱠᱟᱛᱮ ᱩᱱᱠᱩ ᱫᱚ ᱴᱤᱭᱩᱥᱚᱱ ᱯᱮᱥᱟ ᱦᱤᱥᱟᱹᱵ ᱞᱮᱠᱟ ᱦᱚᱸᱠᱚ ᱥᱟᱵ ᱠᱟᱫᱟ ᱟᱨ ᱪᱟᱹᱠᱨᱤ ᱥᱮᱫ ᱦᱚᱸᱭ ᱠᱚᱨᱟᱣ ᱫᱟ᱾ ᱢᱮᱱᱠᱷᱟᱱ ᱟᱵᱚ ᱡᱟᱦᱟᱸᱧ ᱢᱮᱱᱟ ᱡᱮ ᱥᱟᱱᱛᱟᱲ ᱥᱚᱢᱟᱡᱽ ᱨᱮ ᱡᱟᱦᱟᱸ ᱟᱨᱚ ᱱᱚᱝᱠᱟ ᱜᱤᱫᱽᱨᱟᱹ ᱡᱟᱦᱟᱸᱭ ᱠᱚ ᱜᱨᱮᱡᱩᱭᱮᱥᱚᱱ ᱥᱮ ᱟᱨᱚ ᱚᱠᱚᱭ ᱠᱚ ᱢᱟᱥᱴᱟᱨ ᱰᱤᱜᱽᱨᱤ ᱠᱟᱫᱟ ᱠᱚ, ᱠᱷᱩᱵ ᱠᱚᱢ ᱜᱮ ᱚᱱᱠᱟ ᱫᱚᱠᱚ ᱚᱱᱟ ᱴᱤᱭᱩᱥᱚᱱ ᱜᱤᱫᱽᱨᱟᱹ ᱯᱟᱲᱦᱟᱣ ᱥᱮᱫ ᱫᱚᱠᱚ ᱪᱮᱥᱴᱟ ᱟᱠᱟᱫᱟ᱾ ᱟᱢ ᱴᱤᱭᱩᱥᱤᱱᱤ ᱢᱟᱥᱴᱟᱨ ᱦᱩᱭ ᱠᱟᱛᱮ ᱟᱢᱟᱜ ᱪᱮᱫ ᱢᱚᱱᱮ ᱦᱩᱭᱩᱜᱼᱟ ᱡᱮ ᱴᱤᱭᱩᱥᱤᱱ ᱨᱮᱱᱟᱜ ᱞᱟᱹᱠᱛᱤ ᱛᱤᱱᱟᱹᱜ? ᱦᱮᱸ, ᱴᱤᱭᱩᱥᱚᱱ ᱨᱮᱱᱟᱜ ᱞᱟᱹᱠᱛᱤ ᱫᱚ ᱧᱮᱞ ᱠᱟᱛᱮ ᱥᱠᱩᱞ ᱨᱮ ᱡᱟᱦᱟᱸ ᱛᱤᱱᱟᱹᱜ ᱤᱭᱟᱹ ᱫᱟ, ᱥᱠᱩᱞ ᱨᱮᱫᱚ ᱯᱨᱚᱛᱤᱴᱤ ᱠᱞᱟᱥ ᱨᱮᱜᱮ ᱚᱠᱟ ᱴᱷᱮᱱ ᱠᱚ ᱛᱟᱦᱮᱱᱟ 40-50ᱴᱤ, ᱚᱠᱟ ᱨᱮᱫᱚ 60ᱴᱤ ᱜᱤᱫᱽᱨᱟᱹ ᱦᱚᱸᱠᱚ ᱛᱟᱦᱮᱱᱟ᱾ ᱛᱚ ᱚᱸᱰᱮ ᱴᱷᱤᱠ ᱥᱟᱺᱦᱤᱡ ᱛᱮ ᱥᱠᱩᱞ ᱨᱮᱱᱟᱜ ᱡᱟᱦᱟᱸ ᱯᱤᱨᱤᱭᱳᱰ ᱫᱚᱠᱚ ᱢᱮᱛᱟᱜ ᱠᱟᱱᱟ, 40 ᱠᱷᱚᱱᱟᱜ 45 ᱢᱤᱱᱤᱴ᱾ ᱛᱚ 40 ᱠᱷᱚᱱᱟᱜ 45 ᱢᱤᱱᱤᱴ ᱢᱚᱫᱽᱫᱷᱮ ᱨᱮ ᱢᱤᱫᱴᱮᱡ ᱢᱟᱥᱴᱟᱨ ᱩᱱᱠᱩ ᱜᱤᱫᱽᱨᱟᱹ, ᱡᱚᱛᱚ ᱜᱤᱫᱽᱨᱟᱹ ᱡᱩᱫᱤ ᱯᱮᱪᱷᱚᱱ ᱨᱮᱜᱮ ᱡᱩᱫᱤ 5 ᱢᱤᱱᱤᱴ ᱠᱟᱛᱮ ᱥᱚᱢᱚᱭᱮ ᱦᱟᱛᱟᱣᱟ, ᱛᱟᱦᱚᱞᱮ ᱠᱷᱟᱱ ᱦᱤᱥᱟᱹᱵ ᱠᱟᱛᱮ ᱵᱚᱱ ᱵᱩᱡᱷᱟᱹᱣ ᱜᱮᱭᱟ ᱛᱤᱱᱟᱹᱜ ᱜᱟᱱ ᱤᱭᱟᱹ ᱫᱟ᱾ ᱯᱷᱚᱞᱮ ᱥᱠᱩᱞ ᱨᱮ ᱯᱟᱲᱦᱟᱣ ᱡᱚᱠᱷᱚᱱ ᱜᱮ ᱵᱟᱭ ᱤᱭᱟᱹ ᱧᱚᱜ ᱫᱟᱲᱮᱭᱟᱜ ᱠᱟᱱᱟ, ᱛᱚᱠᱷᱚᱱ ᱩᱱᱤ ᱜᱤᱫᱽᱨᱟᱹ ᱚᱱᱟ ᱥᱚᱢᱚᱭ ᱫᱚ 40 ᱠᱷᱚᱱᱟᱜ 45 ᱢᱤᱱᱤᱴ᱾ ᱯᱷᱚᱞᱮ ᱩᱱᱤ ᱜᱤᱫᱽᱨᱟᱹ ᱫᱚ ᱴᱤᱭᱩᱥᱚᱱ ᱯᱟᱲᱦᱟᱣ ᱨᱮᱱᱟᱜ ᱞᱟᱹᱠᱛᱤ ᱦᱩᱭᱩᱜ ᱢᱮᱱᱟᱜ ᱜᱮᱭᱟ, ᱜᱮᱛᱟᱭᱟ᱾ ᱢᱮᱱᱟᱜ ᱜᱮᱛᱟᱭᱟ᱾ ᱟᱢᱟᱜ ᱟᱜᱟᱢ ᱨᱮᱭᱟᱜ ᱩᱭᱦᱟᱹᱨ ᱵᱷᱟᱵᱽᱱᱟ ᱫᱚ ᱪᱮᱫ ᱛᱟᱢ? ᱤᱧᱟᱹᱜ ᱟᱜᱟᱢ ᱫᱚ ᱪᱮᱫ? ᱱᱤᱛᱚᱜ ᱤᱧᱟᱹᱜ ᱵᱚᱭᱮᱥ ᱦᱚᱸ ᱯᱨᱟᱭ ᱪᱟᱹᱠᱨᱤ ᱵᱟᱹᱠᱨᱤ, ᱚᱱᱟ ᱫᱚ ᱞᱟᱦᱟ ᱫᱚᱧ ᱞᱟᱹᱭ ᱠᱮᱫ᱾ ᱮᱠᱷᱮᱱ ᱴᱤᱭᱩᱥᱚᱱᱤ ᱯᱟᱲᱦᱟᱣ ᱫᱚ ᱵᱟᱝ, ᱪᱟᱹᱠᱨᱤ ᱦᱚᱸᱧ ᱪᱮᱥᱴᱟ ᱟᱠᱟᱫ ᱜᱮᱭᱟ᱾ ᱠᱤᱪᱷᱩ ᱠᱤᱪᱷᱩ ᱪᱟᱹᱠᱨᱤ ᱠᱷᱮᱛᱨᱮ ᱯᱟᱥ ᱦᱚᱸᱧ ᱯᱟᱥ ᱟᱠᱟᱫᱟ, ᱤᱱᱴᱟᱨᱵᱷᱤᱭᱩ ᱯᱚᱨᱡᱚᱱᱛᱚᱧ ᱦᱮᱞᱟᱣ ᱞᱮᱱ ᱜᱮᱭᱟ᱾ ᱢᱮᱱᱠᱷᱟᱱ ᱵᱟᱝ ᱡᱩᱴᱟᱹᱣ ᱟᱠᱟᱱ ᱠᱷᱟᱱ ᱫᱚ ᱟᱫᱚ ᱴᱤᱭᱩᱥᱚᱱᱤ ᱜᱮ ᱱᱤᱛ ᱫᱚ ᱟᱨᱚ ᱵᱟᱹᱲᱛᱤ ᱠᱟᱭᱛᱮ ᱠᱚᱨᱟᱣ ᱦᱩᱭᱩᱜ ᱠᱟᱱᱟ᱾ ᱛᱚ ᱱᱤᱛᱚᱜ ᱫᱚ ᱟᱨᱚ ᱱᱚᱜᱼᱚᱭ ᱵᱚᱭᱮᱥ ᱦᱚᱸ ᱯᱨᱟᱭ ᱪᱟᱹᱠᱨᱤ ᱵᱚᱭᱮᱥ ᱨᱮᱱᱟᱜ ᱤᱭᱟᱹ ᱫᱚ ᱪᱟᱵᱟ ᱦᱮᱡ ᱟᱠᱟᱱᱟ᱾ ᱛᱚ ᱱᱤᱛᱚᱜ ᱫᱚ ᱟᱜᱟᱢ ᱫᱚ ᱴᱤᱭᱩᱥᱚᱱᱤ ᱯᱟᱲᱦᱟᱣ ᱜᱮ ᱮᱠᱷᱚᱱ ᱤᱭᱟᱹᱧ ᱢᱚᱱᱮ ᱠᱟᱫᱟ, ᱮᱵᱚᱝ ᱟᱨᱚ ᱱᱚᱝᱠᱟᱧ ᱤᱭᱟᱹᱭᱮᱫᱟ ᱡᱮ ᱦᱚᱭᱛᱚ ᱯᱚᱨᱚᱵᱚᱨᱛᱤ ᱠᱟᱞᱨᱮ ᱦᱚᱭᱛᱚ ᱱᱚᱝᱠᱟ ᱡᱟᱦᱟᱸ ᱫᱚᱠᱚ ᱢᱮᱛᱟᱜ ᱠᱟᱱᱟ ᱠᱟᱹᱴᱤᱡ ᱜᱤᱫᱽᱨᱟᱹ ᱟᱨᱚ ᱦᱚᱭᱛᱚ ᱱᱟᱨᱥᱟᱨᱤ ᱱᱚᱝᱠᱟ ᱤᱭᱟᱹ ᱧᱚᱜ ᱠᱟᱜ᱾ ᱚᱱᱠᱟᱱᱟᱜ ᱦᱚᱸ ᱦᱚᱭᱛᱚᱧ ᱪᱤᱱᱛᱟᱹ ᱵᱷᱟᱵᱽᱱᱟ ᱠᱟᱫᱟ ᱡᱮ ᱦᱮᱸ, ᱟᱢ ᱛᱚ 5 ᱠᱷᱚᱱᱟᱜ 12 ᱫᱷᱟᱹᱵᱤᱡ 12 ᱯᱚᱨᱡᱚᱱᱛᱚ ᱯᱟᱲᱦᱟᱣ ᱠᱚᱜᱮᱭᱟ᱾ ᱟᱨᱚ ᱱᱚᱝᱠᱟ ᱡᱟᱛᱮ ᱠᱚᱨᱮ ᱚᱱᱟ ᱵᱤᱵᱷᱤᱱᱱᱚ ᱡᱟᱭᱜᱟ ᱨᱮ ᱯᱨᱟᱭᱵᱷᱮᱴ ᱱᱚᱝᱠᱟ ᱥᱠᱩᱞ ᱞᱮᱠᱟ ᱡᱟᱦᱟᱸ ᱠᱚ ᱢᱮᱛᱟᱜ ᱠᱟᱱᱟ, ᱛᱟᱛᱮ ᱦᱚᱭᱛᱚ ᱟᱨᱚ ᱢᱤᱫ ᱵᱟᱨ ᱜᱤᱫᱽᱨᱟᱹ ᱚᱸᱰᱮ ᱮᱱᱜᱮᱡᱽ ᱠᱟᱛᱮ, ᱡᱟᱦᱟᱸᱭ ᱠᱚ ᱜᱤᱫᱽᱨᱟᱹ ᱤᱭᱟᱹ ᱠᱟᱛᱮ, ᱚᱱᱠᱟᱱᱟᱜ ᱮᱠᱷᱚᱱ ᱪᱤᱱᱛᱟᱹ ᱵᱷᱟᱵᱽᱱᱟ, ᱡᱮᱦᱮᱛᱩ ᱱᱤᱛ ᱫᱚ ᱱᱚᱛᱮᱱᱟᱜ ᱩᱱᱟᱹᱜ ᱜᱟᱱ ᱪᱟᱹᱠᱨᱤ ᱵᱟᱹᱠᱨᱤ ᱨᱮᱱᱟᱜ ᱤᱭᱟᱹ ᱵᱟᱝ ᱦᱩᱭᱩᱜ ᱠᱟᱱᱟ᱾ ᱛᱚ ᱤᱧ ᱢᱟ ᱡᱟᱦᱟᱸ ᱴᱤᱭᱩᱥᱚᱱᱤᱧ ᱯᱟᱲᱦᱟᱣᱮᱫ ᱠᱚᱣᱟ ᱚᱱᱟ ᱢᱟ ᱦᱮᱸ ᱜᱮ, ᱟᱨᱚ ᱱᱚᱝᱠᱟ ᱱᱟᱨᱥᱟᱨᱤ ᱥᱠᱩᱞ ᱥᱮ ᱱᱚᱝᱠᱟ ᱡᱟᱦᱟᱸ ᱠᱚ ᱢᱮᱛᱟᱜ ᱠᱟᱱᱟ ᱯᱨᱟᱭᱢᱟᱨᱤ ᱥᱠᱩᱞ ᱞᱮᱠᱟ, ᱱᱚᱝᱠᱟᱱᱟᱜ ᱪᱤᱱᱛᱟᱹ ᱵᱷᱟᱵᱽᱱᱟ ᱮᱠᱴᱩ ᱟᱪᱪᱷᱟ, ᱱᱟᱨᱥᱟᱨᱤ ᱥᱠᱩᱞ ᱛᱮᱭᱟᱨ ᱨᱮᱱᱟᱜ ᱢᱤᱫᱴᱟᱝ ᱪᱤᱱᱛᱟᱹ ᱛᱮᱭᱟᱨ ᱨᱮᱱᱟᱜ ᱪᱤᱱᱛᱟᱹ ᱵᱷᱟᱵᱽᱱᱟᱧ ᱦᱟᱛᱟᱣ ᱢᱮᱱᱟᱜ ᱛᱟᱢᱟ᱾ ᱢᱮᱱᱟᱜ ᱟᱠᱟᱫ ᱛᱤᱧᱟᱹ᱾ ᱟᱢᱟᱜ ᱟᱜᱟᱢ ᱨᱮᱱᱟᱜ ᱩᱭᱦᱟᱹᱨ ᱵᱷᱟᱵᱽᱱᱟ ᱡᱚᱣᱟᱣ ᱛᱟᱢ ᱢᱟ᱾ ᱱᱤᱭᱟᱹ ᱟᱸᱥ ᱫᱚᱦᱚ ᱠᱟᱛᱮ ᱜᱮ ᱛᱮᱦᱮᱧ ᱫᱚ ᱱᱚᱰᱮ ᱜᱮᱞᱟᱝ ᱢᱩᱪᱟᱹᱫ ᱮᱫᱟ᱾ ᱢᱟ ᱮᱱᱠᱷᱟᱱ ᱵᱟᱥᱠᱮ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱤᱧ ᱯᱟᱦᱴᱟ ᱠᱷᱚᱱ ᱦᱚᱸ ᱡᱚᱦᱟᱨ᱾ ᱛᱤᱦᱤᱧ ᱨᱮᱱ ᱯᱮᱲᱟ ᱱᱤᱭᱟᱹ ᱦᱤᱸᱥ ᱨᱮ ᱛᱤᱦᱤᱧ ᱫᱚᱯᱮ ᱟᱸᱡᱚᱢ ᱠᱮᱫᱟ ᱢᱤᱫ ᱴᱤᱭᱩᱥᱚᱱ ᱢᱟᱪᱮᱫ ᱠᱟᱞᱟᱪᱟᱸᱫᱽ ᱵᱟᱥᱠᱮ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱟᱞᱞᱟᱫᱤ ᱢᱩᱨᱢᱩ᱾ ᱱᱤᱛ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲ ᱟᱠᱷᱲᱟ ᱨᱮᱠᱚ ᱥᱮᱨᱮᱧᱟ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚ᱾ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱥᱟᱶᱦᱮᱫ ᱟᱠᱷᱲᱟ ᱠᱤᱸᱫᱽᱨᱤ᱾ ᱠᱤᱸᱫᱽᱨᱤ ᱨᱮ ᱠᱟᱹᱦᱱᱤ ᱫᱚᱭ ᱯᱟᱲᱦᱟᱣᱟ ᱡᱚᱢᱟᱫᱟᱨ ᱠᱤᱥᱠᱩ ᱟᱨ ᱚᱱᱚᱬᱦᱮ ᱫᱚᱭ ᱚᱬᱦᱮᱭᱟ ᱡᱚᱜᱚᱱᱱᱟᱛᱷ ᱥᱚᱨᱮᱱ᱾ ᱜᱟᱯᱟᱱᱟᱜ ᱟᱠᱷᱲᱟ ᱠᱟᱹᱢᱤᱦᱚᱨᱟ ᱯᱮ ᱟᱸᱡᱚᱢ ᱠᱮᱫᱟ᱾ ᱱᱤᱛ ᱫᱚ ᱟᱸᱡᱚᱢ ᱯᱮ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱥᱮᱨᱮᱧ ᱫᱚ ᱫᱚᱝ ᱥᱮᱨᱮᱧ᱾ ᱥᱮᱨᱮᱧ ᱨᱮᱫᱚ ᱯᱟᱨᱵᱚᱛᱤ ᱢᱟᱱᱰᱤ ᱟᱨ ᱡᱟᱦᱱᱚᱵᱤ ᱦᱮᱢᱵᱽᱨᱚᱢ᱾ ᱫᱷᱤᱨᱮᱱᱫᱨᱚᱱᱟᱛᱷ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱯᱟᱨᱵᱚᱛᱤ ᱢᱟᱱᱰᱤ ᱟᱨ ᱡᱟᱦᱱᱚᱵᱤ ᱦᱮᱢᱵᱽᱨᱚᱢ᱾ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾